সন্ধানে কিছু মানুষ, কিছু রাজনৈতিক চরিতার্থর জন্য কিছু মানুষ তাদের সাহায্য সহযোগিতা করতে। ᱛᱮᱦᱮᱧᱟᱜ ᱡᱟᱦᱟᱸ ᱢᱩᱞ ᱵᱤᱥᱚᱭ ᱠᱚ ᱪᱮᱛᱟᱱ ᱨᱮ ᱱᱚᱰᱮ ᱟᱵᱚᱣᱟᱜ ᱜᱟᱞᱢᱟᱨᱟᱣ ᱛᱟᱦᱮᱸ ᱠᱟᱱᱟ᱾ ᱱᱚᱣᱟ ᱞᱮᱠᱟᱛᱮ ᱯᱩᱨᱩᱞᱤᱭᱟᱹ ᱨᱮᱦᱚᱸ ᱪᱟᱞᱟᱣᱮᱱ 31 ᱛᱟᱹᱨᱤᱠᱷ ᱨᱮ ᱱᱚᱝᱠᱟᱱᱟᱜ ᱜᱮ ᱡᱚᱢᱮᱞᱟᱭ ᱛᱟᱦᱮᱸ ᱠᱟᱱ ᱛᱟᱵᱚᱱᱟ᱾ ᱚᱸᱰᱮᱱᱟᱜ ᱡᱟᱦᱟᱸ 31 ᱛᱟᱹᱨᱤᱠᱷ ᱨᱮᱱᱟᱜ ᱡᱟᱦᱟᱸ ᱦᱚᱭ ᱦᱤᱸᱥᱤᱫ, ᱚᱱᱟ ᱠᱷᱚᱱ ᱵᱩᱡᱷᱟᱹᱜ ᱠᱟᱱᱟ ᱡᱮ ᱵᱟᱸᱠᱩᱲᱟ ᱨᱮᱦᱚᱸ ᱚᱱᱟ ᱦᱚᱭ ᱦᱤᱸᱥᱤᱫ ᱫᱚ ᱢᱟᱱᱮ ᱢᱤᱫ ᱨᱚᱠᱚᱢ ᱜᱮ ᱦᱚᱭ ᱦᱤᱸᱥᱤᱫ ᱫᱚ ᱦᱚᱭ ᱢᱟᱱᱮ ᱵᱟᱡᱟᱣ ᱠᱟᱱᱟ᱾ ᱱᱚᱣᱟ ᱵᱟᱫ ᱠᱟᱛᱮ ᱨᱮᱦᱚᱸ ᱵᱟᱸᱠᱩᱲᱟ ᱫᱚᱵᱚᱱ ᱵᱟᱲᱟᱭᱟ, ᱱᱚᱰᱮ ᱫᱚ ᱟᱱᱫᱳᱞᱚᱱ ᱨᱮᱱᱟᱜ ᱢᱤᱫᱴᱟᱝ ᱯᱤᱴᱷᱚᱥᱛᱷᱟᱱ ᱠᱟᱱᱟ᱾ ᱠᱷᱟᱛᱲᱟ ᱫᱚ ᱵᱤᱥᱮᱥ ᱠᱚᱨᱮ ᱠᱷᱟᱛᱲᱟ ᱮᱞᱟᱠᱟ ᱨᱮᱱ ᱟᱹᱫᱤᱵᱟᱹᱥᱤ ᱦᱚᱲ ᱠᱚᱫᱚ ᱟᱵᱚ ᱠᱚ ᱟᱹᱫᱤᱵᱟᱹᱥᱤ ᱠᱚᱣᱟᱜ ᱚᱫᱷᱤᱠᱟᱨ ᱯᱨᱚᱛᱤᱥᱴᱷᱟ ᱞᱟᱹᱜᱤᱫ ᱫᱤᱨᱜᱷᱚ ᱫᱤᱱ ᱠᱷᱚᱱᱟᱜ ᱠᱚ ᱞᱟᱹᱲᱦᱟᱹᱭ ᱠᱟᱱᱟ ᱠᱚ, ᱞᱟᱹᱲᱦᱟᱹᱭ ᱨᱮ ᱢᱮᱱᱟᱜ ᱠᱚᱣᱟ᱾ ᱚᱱᱟ ᱦᱚᱛᱮᱡ ᱛᱮ ᱛᱤᱦᱤᱧ ᱡᱟᱦᱟᱸᱭ ᱠᱚᱠᱚ ᱦᱮᱡ ᱞᱮᱱᱟ, ᱟᱹᱰᱤ ᱥᱟᱸᱜᱮ ᱦᱚᱲ ᱠᱚ ᱦᱮᱡ ᱞᱮᱱᱟ, ᱮᱵᱚᱝ ᱡᱟᱦᱟᱸ ᱡᱟᱦᱟᱸ ᱠᱚ ᱱᱚᱰᱮ ᱜᱟᱞᱢᱟᱨᱟᱣ ᱨᱟᱠᱟᱵ ᱨᱮᱱᱟᱜ ᱫᱚᱨᱠᱟᱨ ᱛᱟᱦᱮᱸ ᱠᱟᱱ ᱛᱟᱵᱚᱱᱟ, ᱵᱚᱠᱛᱟ ᱠᱚ ᱟᱹᱰᱤ ᱪᱮᱦᱨᱟ ᱠᱚ ᱜᱟᱞᱢᱟᱨᱟᱣ ᱠᱟᱫᱟ᱾ ᱮᱨᱯᱚᱨᱮ ᱟᱵᱚ ᱱᱤᱛᱚᱜ ᱫᱟᱨᱟᱭ ᱠᱟᱱ ᱫᱤᱱ ᱨᱮ ᱪᱮᱫ ᱠᱟᱹᱢᱤᱭᱟᱵᱚᱱ, ᱜᱟᱞᱢᱟᱨᱟᱣ ᱫᱚ ᱦᱩᱭᱱᱟ, ᱮᱵᱟᱨᱮ ᱠᱟᱹᱢᱤ, ᱯᱷᱤᱞᱰ ᱨᱮ ᱠᱟᱹᱢᱤ ᱵᱟᱹᱠᱤ ᱢᱮᱱᱟᱜ ᱛᱟᱵᱚᱱᱟ, ᱚᱱᱟ ᱠᱟᱹᱢᱤ ᱦᱩᱭᱩᱜ ᱛᱟᱵᱚᱱᱟ᱾ ᱱᱚᱜᱼᱚᱭ ᱡᱮ ᱡᱟᱦᱟᱸ ᱠᱚ ᱤᱥᱩ ᱥᱟᱢᱟᱝ ᱨᱮ ᱥᱮᱴᱮᱨᱚᱜ ᱠᱟᱱᱟ, ᱯᱷᱮᱠ ST ᱞᱟᱹᱭᱛᱮ, ᱵᱤᱨ ᱵᱩᱨᱩ ᱨᱮᱱᱟᱜ ᱟᱹᱭᱫᱟᱹᱨ ᱞᱟᱹᱭᱛᱮ ᱥᱮ ᱱᱚᱣᱟ ᱮᱴᱟᱜ ᱜᱟᱛᱟᱠ ᱨᱮᱱ ᱦᱚᱲ ST ᱨᱮᱠᱚ ᱥᱟᱢᱤᱞᱚᱜ ᱠᱟᱱᱟ, ᱚᱱᱟ ᱞᱟᱹᱭᱛᱮ ᱟᱢ ᱯᱟᱦᱴᱟ ᱠᱷᱚᱱᱟᱜ ᱟᱢᱟᱜ ᱩᱭᱦᱟᱹᱨ ᱛᱮ ᱚᱱᱟ ᱞᱟᱹᱭᱛᱮ ᱚᱠᱟ ᱞᱟᱹᱭ ᱥᱟᱱᱟ? ᱢᱟᱱᱮ ᱤᱧᱟᱹᱜ ᱩᱭᱦᱟᱹᱨ ᱛᱮ ᱱᱚᱣᱟ ᱫᱚ ᱟᱹᱰᱤ ᱢᱟᱨᱟᱝ ᱢᱤᱫᱴᱟᱝ ᱞᱟᱹᱴᱩ ᱪᱚᱠᱨᱟᱱᱛᱚ ᱠᱟᱱᱟ ᱟᱨ ᱪᱮᱫ᱾ ᱢᱟᱱᱮ ᱵᱷᱟᱨᱚᱛ ᱫᱤᱥᱚᱢ ᱨᱮ ᱢᱩᱞ ᱡᱟᱦᱟᱸ ᱢᱟᱱᱮ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱯᱨᱮᱥᱟᱨ ᱠᱨᱤᱭᱮᱴ ᱱᱤᱛᱚᱜ ᱦᱤᱡᱩᱜ ᱠᱟᱱᱟ, ᱢᱩᱞ ᱡᱟᱦᱟᱸ ᱞᱟᱹᱴᱩ ᱪᱚᱠᱨᱟᱱᱛᱚ, ᱚᱱᱟ ᱫᱚ ᱦᱩᱭᱩᱜ ᱠᱟᱱᱟ ᱵᱷᱟᱨᱚᱛ ᱫᱤᱥᱚᱢ ᱠᱷᱚᱱ ᱟᱹᱫᱤᱵᱟᱹᱥᱤ ᱦᱚᱲ ᱠᱚ ᱚᱥᱛᱤᱛᱛᱚ ᱪᱟᱵᱟ ᱦᱩᱭᱩᱜᱼᱟ᱾ ᱚᱥᱛᱤᱛᱛᱚ ᱪᱟᱵᱟ ᱠᱷᱟᱱ ᱪᱮᱫ ᱞᱮᱠᱟ ᱠᱟᱛᱮ ᱪᱟᱵᱟ ᱦᱩᱭᱩᱜᱼᱟ? ᱩᱱᱠᱩᱣᱟᱜ ᱠᱨᱤᱥᱴᱤ ᱠᱟᱞᱪᱟᱨ, ᱩᱱᱠᱩᱣᱟᱜ ᱵᱷᱟᱥᱟ, ᱩᱱᱠᱩᱣᱟᱜ ᱦᱟᱥᱟ, ᱩᱱᱠᱩ ᱵᱤᱨ ᱵᱩᱨᱩ ᱨᱮᱱᱟᱜ ᱡᱟᱦᱟᱸ ᱚᱫᱷᱤᱠᱟᱨ, ᱩᱱᱠᱩ ᱡᱟᱦᱟᱸ ᱠᱚ ᱪᱟᱹᱠᱨᱤ, ᱩᱱᱠᱩ ᱨᱮᱱ ᱯᱚᱨᱚᱵᱚᱨᱛᱤ ᱯᱨᱚᱡᱚᱱᱢᱚ ᱠᱚ ᱟᱵᱚᱣᱟᱜ ᱥᱚᱢᱟᱡᱽ, ᱟᱵᱚᱨᱮᱱ ᱯᱨᱚᱡᱚᱱᱢᱚ ᱠᱚ ᱥᱚᱢᱟᱡᱽ ᱠᱮᱴᱮᱡ ᱞᱟᱜᱟᱫ ᱫᱚ ᱴᱟᱠᱟ ᱯᱚᱭᱥᱟ ᱨᱮᱱᱟᱜ ᱞᱟᱹᱠᱛᱤ ᱢᱮᱱᱟᱜᱼᱟ᱾ ᱴᱟᱠᱟ ᱯᱚᱭᱥᱟ ᱡᱳᱜᱟᱱ ᱚᱠᱟ ᱠᱷᱚᱱ ᱦᱤᱡᱩᱜᱼᱟ? ᱪᱟᱹᱠᱨᱤ ᱦᱚᱲ ᱠᱚ ᱦᱤᱡᱩᱜᱼᱟ᱾ ᱱᱚᱜᱼᱚᱭ ᱡᱮ ᱮᱠᱫᱚᱢ ᱠᱷᱩᱵ ᱠᱚᱣᱥᱚᱞ ᱠᱟᱛᱮ ᱟᱵᱚᱣᱟᱜ ᱵᱚᱸᱜᱟ ᱵᱩᱨᱩ ᱛᱷᱟᱱ, ᱥᱚᱝᱥᱠᱨᱤᱛᱤ, ᱥᱚᱢᱟᱡᱽ ᱨᱮᱱᱟᱜ ᱡᱚᱛᱚ ᱡᱤᱱᱤᱥ ᱦᱟᱭᱡᱮᱠ ᱨᱮᱱᱟᱜ ᱢᱤᱫᱴᱟᱝ ᱠᱩᱨᱩᱢᱩᱴᱩ ᱪᱟᱞᱟᱜ ᱠᱟᱱᱟ᱾ ᱱᱚᱣᱟ ᱫᱚ ᱠᱤᱱᱛᱩ ᱢᱤᱫᱴᱟᱝ ᱵᱨᱟᱦᱢᱚᱱᱚᱵᱟᱫᱤ ᱞᱟᱹᱴᱩ ᱪᱚᱠᱨᱟᱱᱛᱚ ᱠᱟᱱᱟ᱾ ᱚᱱᱟ ᱪᱚᱠᱨᱟᱱᱛᱚ ᱨᱮᱱᱟᱜ ᱢᱤᱫᱴᱟᱝ ᱚᱝᱥᱚ ᱠᱚᱜᱮ ᱱᱚᱜᱼᱚᱭ ᱠᱤᱪᱷᱩ ᱦᱚᱲ ᱟᱵᱚ, ᱢᱟᱱᱮ ᱚᱼᱟᱹᱫᱤᱵᱟᱹᱥᱤ ᱦᱚᱲ ᱠᱚ ᱟᱹᱫᱤᱵᱟᱹᱥᱤ ᱨᱮᱠᱚ ᱠᱷᱳᱲ ᱠᱟᱠᱚ ᱠᱟᱱᱟ᱾ ᱮᱱᱠᱷᱟᱱ ᱪᱤᱠᱟ ᱩᱱᱠᱩ ᱦᱚᱲ ᱠᱚ ᱥᱟᱸᱜᱮᱭᱟ? ᱩᱱᱠᱩ ᱦᱚᱲ ᱥᱟᱸᱜᱮ ᱠᱟᱛᱮᱫ ᱟᱹᱫᱤᱵᱟᱹᱥᱤ ᱠᱚᱣᱟᱜ ᱡᱟᱦᱟᱸ ᱠᱨᱤᱥᱴᱤ ᱠᱟᱞᱪᱟᱨ, ᱱᱚᱣᱟ ᱡᱚᱛᱚ ᱠᱚ ᱪᱟᱵᱟᱭᱟ᱾ ᱟᱨ ᱪᱮᱫ, ᱢᱟᱱᱮ ᱫᱟᱨᱟᱭ ᱠᱟᱱ ᱫᱤᱱ ᱨᱮ ᱟᱨᱚ ᱞᱟᱹᱴᱩ ᱪᱚᱠᱨᱟᱱᱛᱚ ᱢᱮᱱᱟᱜᱼᱟ, ᱡᱮ ᱱᱚᱣᱟ ᱟᱹᱫᱤᱵᱟᱹᱥᱤ ᱠᱚᱣᱟᱜ ᱠᱨᱤᱥᱴᱤ ᱠᱟᱞᱪᱟᱨ ᱪᱟᱵᱟ ᱞᱮᱱᱠᱷᱟᱱ ᱪᱤᱠᱟ ᱟᱫᱚ ᱟᱹᱫᱤᱵᱟᱹᱥᱤ ᱥᱮ ᱮᱥᱴᱤ ᱢᱮᱱᱛᱮ ᱡᱟᱦᱟᱸ ᱢᱤᱫᱴᱟᱝ ᱦᱩᱸᱰᱟᱹ ᱡᱩᱲᱩ ᱧᱟᱢᱚᱜ ᱨᱮᱭᱟᱜ ᱠᱟᱛᱷᱟ ᱥᱮ ᱟᱵᱚᱣᱟᱜ ᱡᱟᱦᱟᱸ ᱚᱫᱷᱤᱠᱟᱨ ᱧᱟᱢᱚᱜ ᱨᱮᱭᱟᱜ ᱠᱟᱛᱷᱟ, ᱚᱱᱟ ᱚᱫᱷᱤᱠᱟᱨ ᱵᱟᱵᱚᱱ ᱧᱟᱢᱟ᱾ ᱪᱮᱫ ᱪᱮᱫ ᱚᱫᱷᱤᱠᱟᱨ ᱵᱟᱵᱚᱱ ᱧᱟᱢᱟ? ᱵᱤᱨ ᱨᱮᱱᱟᱜ ᱚᱫᱷᱤᱠᱟᱨ ᱢᱮᱱᱟᱜᱼᱟ, ᱚᱛ ᱦᱟᱥᱟ ᱨᱮᱱᱟᱜ ᱚᱫᱷᱤᱠᱟᱨ ᱢᱮᱱᱟᱜᱼᱟ, ᱫᱟᱜ ᱫᱟᱨᱦᱟ ᱨᱮᱱᱟᱜ ᱚᱫᱷᱤᱠᱟᱨ ᱢᱮᱱᱟᱜᱼᱟ, ᱟᱵᱚᱣᱟᱜ ᱠᱨᱤᱥᱴᱤ ᱠᱟᱞᱪᱟᱨ ᱵᱟᱧᱪᱟᱣ, ᱱᱚᱣᱟ ᱚᱫᱷᱤᱠᱟᱨ ᱠᱚ ᱪᱟᱵᱟ ᱩᱛᱟᱹᱨ ᱞᱮᱱᱠᱷᱟᱱ ᱫᱟᱨᱟᱭ ᱠᱟᱱ ᱫᱤᱱ ᱨᱮ ᱱᱚᱰᱮ ᱮᱠᱮᱵᱟᱨᱮ ᱱᱩᱠᱩ ᱱᱚᱰᱮᱱ ᱠᱚ ᱡᱟᱦᱟᱸᱭ ᱱᱤᱛᱚᱜ ᱱᱚᱣᱟ ᱠᱚ ᱟᱨ ᱡᱚᱦᱟᱨ ᱜᱮ᱾ ᱛᱮᱦᱮᱧ ᱱᱚᱜᱼᱚᱭ ᱡᱮ ᱠᱷᱟᱛᱲᱟ ᱨᱮᱱᱟᱜ ᱱᱚᱣᱟ ᱟᱹᱫᱤᱵᱟᱹᱥᱤ ᱥᱚᱢᱟᱵᱮᱥ ᱦᱩᱭᱩᱜ ᱠᱟᱱᱟ, ᱱᱚᱣᱟ ᱨᱮ ᱟᱡᱚᱫᱤᱭᱟᱹ ᱵᱩᱨᱩ ᱠᱷᱚᱱᱟᱜ ᱡᱟᱦᱟᱸ ᱢᱤᱫᱴᱟᱝ ᱞᱟᱹᱲᱦᱟᱹᱭ ᱡᱟᱹᱨᱤ ᱠᱟᱱᱟ ᱥᱮ ᱡᱚᱞ ᱡᱚᱝᱜᱚᱞ ᱡᱚᱢᱤ ᱨᱮᱱᱟᱜ ᱠᱟᱛᱷᱟ ᱡᱟᱦᱟᱸ ᱟᱣᱟᱡᱽ ᱨᱟᱠᱟᱵ ᱠᱟᱱᱟ, ᱛᱮᱦᱮᱧ ᱱᱚᱣᱟ ᱴᱷᱟᱶ ᱨᱮ ᱚᱠᱟ ᱞᱮᱠᱟᱱᱟᱜ ᱵᱟᱨᱛᱟ ᱮᱢ ᱞᱟᱹᱜᱤᱫ ᱛᱮ ᱱᱚᱰᱮ ᱥᱮᱴᱮᱨ ᱠᱟᱱᱟ? ᱡᱚᱦᱟᱨ ᱜᱮ᱾ ᱛᱮᱦᱮᱧ 10 ᱮᱯᱨᱤᱞ 2023 ᱠᱷᱟᱛᱲᱟ ᱨᱮᱱᱟᱜ ᱮᱴᱤᱮᱢ ᱜᱨᱟᱣᱩᱱᱰ ᱨᱮ ᱥᱩᱫᱷᱩ ᱥᱟᱱᱛᱟᱲ ᱢᱚᱛᱚ ᱫᱚ ᱵᱟᱝ, ᱟᱹᱫᱤᱵᱟᱹᱥᱤ ᱜᱟᱛᱟᱠ ᱨᱮᱱ ᱮᱴᱟᱜ ᱠᱚᱦᱚᱸ, ᱚᱨᱛᱷᱟᱛ ᱦᱳ, ᱢᱩᱱᱰᱟ, ᱠᱚᱰᱟ, ᱢᱟᱦᱞᱮ, ᱠᱷᱟᱲᱭᱟ, ᱥᱟᱱᱟᱢ ᱜᱮ ᱢᱤᱫᱴᱟᱝ ᱪᱷᱟᱛᱟ ᱩᱢᱩᱞ ᱨᱮᱠᱚ ᱦᱮᱡ ᱟᱠᱟᱱᱟ᱾ ᱟᱹᱰᱤ ᱜᱚᱴᱟᱝ ᱫᱟᱹᱵᱤ ᱥᱟᱠᱟᱢ ᱥᱟᱢᱟᱝ ᱠᱟᱛᱮ ᱥᱚᱨᱠᱟᱨ ᱴᱷᱮᱱ ᱥᱚᱫᱚᱨ ᱨᱮᱱᱟᱜ ᱠᱚ ᱨᱤᱠᱟᱹ ᱟᱠᱟᱫᱟ᱾ ᱚᱱᱟ ᱵᱷᱤᱛᱨᱤ ᱨᱮ ᱢᱤᱫᱴᱟᱝ ᱢᱮᱱᱟᱜᱼᱟ 2006 ᱵᱚᱱᱟᱫᱷᱤᱠᱟᱨ ᱟᱭᱤᱱ, ᱡᱟᱦᱟᱸ ᱫᱚ ᱴᱨᱟᱭᱵᱟᱞ ᱰᱤᱯᱟᱨᱴᱢᱮᱱᱴ 2000 ᱟᱭᱤᱱ ᱯᱟᱥ ᱠᱟᱛᱮ 2008 ᱠᱷᱚᱱᱮ ᱞᱟᱹᱜᱩ ᱟᱠᱟᱫᱟ᱾ ᱚᱱᱟᱨᱮ ᱡᱟᱦᱟᱸ ᱯᱚᱨᱤᱥᱠᱟᱨ ᱵᱷᱟᱵᱽᱛᱮ ᱚᱞ ᱢᱮᱱᱟᱜᱼᱟ ᱡᱚᱞ ᱡᱚᱝᱜᱚᱞ ᱡᱚᱢᱤᱱ ᱨᱮᱱᱟᱜ ᱠᱟᱛᱷᱟ, ᱡᱟᱦᱟᱸᱭ ᱫᱚ ᱱᱚᱣᱟ ᱡᱚᱞ ᱡᱚᱝᱜᱚᱞ ᱡᱚᱢᱤᱱ ᱠᱟᱛᱷᱟᱭ ᱞᱟᱹᱭ ᱞᱮᱜᱼᱟ, ᱩᱱᱤᱭᱟᱜ ᱥᱚᱦᱤᱫ ᱫᱤᱵᱚᱥ ᱯᱟᱨᱚᱢᱮᱱ 8 ᱮᱯᱨᱤᱞ, ᱠᱚᱢᱟᱱᱟᱢ ᱵᱷᱤᱢ, ᱩᱱᱤᱭᱟᱜ ᱩᱭᱦᱟᱹᱨ ᱛᱮ 2006 ᱵᱚᱱᱟᱫᱷᱤᱠᱟᱨ ᱟᱭᱤᱱ ᱨᱮ ᱡᱟᱦᱟᱸ ᱯᱚᱨᱤᱥᱠᱟᱨ ᱚᱞ ᱢᱮᱱᱟᱜᱼᱟ ᱡᱮ ᱵᱤᱨ ᱵᱩᱨᱩ ᱨᱮᱱᱟᱜ ᱟᱹᱭᱫᱟᱹᱨ ᱥᱟᱱᱟᱢ ᱨᱚᱠᱚᱢ ᱵᱷᱟᱵᱽ ᱛᱮ ᱦᱩᱭᱩᱜᱼᱟ ᱚᱱᱟ ᱮᱨᱤᱭᱟ ᱨᱮᱱ ᱟᱹᱫᱤᱵᱟᱹᱥᱤ ᱠᱚᱣᱟᱜ ᱮᱵᱚᱝ ᱵᱚᱱᱚᱜᱨᱟᱢᱵᱟᱥᱤ ᱠᱚᱣᱟᱜ᱾ ᱱᱚᱣᱟ ᱜᱨᱟᱢ ᱥᱚᱵᱷᱟ ᱨᱮᱱᱟᱜ ᱠᱟᱛᱷᱟ, ᱱᱚᱣᱟ 2006 ᱟᱹᱭᱤᱱ ᱨᱮᱱᱟᱜ ᱠᱟᱛᱷᱟ, ᱱᱤᱛᱚᱜ ᱥᱚᱨᱠᱟᱨ 16ᱴᱤ ᱵᱚᱪᱷᱚᱨ ᱫᱷᱚᱨᱮ ᱟᱹᱫᱤᱵᱟᱹᱥᱤ ᱜᱟᱛᱟᱠ ᱠᱷᱚᱱ ᱛᱟᱭᱚᱢ ᱨᱮ ᱥᱮ ᱫᱟᱱᱟᱝ ᱨᱮ ᱫᱚᱦᱚ ᱟᱠᱟᱫᱟ᱾ ᱱᱚᱣᱟ ᱨᱮᱱᱟᱜ ᱵᱟᱨᱛᱟ ᱮᱢ ᱞᱟᱹᱜᱤᱫ ᱜᱮ ᱟᱡᱚᱫᱤᱭᱟᱹ ᱵᱩᱨᱩ ᱪᱮᱛᱟᱱ ᱠᱷᱚᱱ ᱛᱮᱦᱮᱧ ᱠᱷᱟᱛᱲᱟ ᱨᱮ ᱥᱮᱴᱮᱨ ᱦᱩᱭ ᱟᱠᱟᱱᱟ᱾ ᱱᱤᱭᱟᱹ ᱵᱷᱤᱰᱤᱭᱳ ᱢᱟᱫᱽᱫᱷᱚᱢ ᱛᱮ ᱱᱮᱦᱚᱨ ᱛᱟᱦᱮᱱᱟ, ᱟᱨᱫᱟᱥ ᱛᱟᱦᱮᱱᱟ ᱥᱟᱱᱟᱢ ᱟᱹᱫᱤᱵᱟᱹᱥᱤ ᱥᱮ ᱵᱚᱱᱚᱜᱨᱟᱢᱵᱟᱥᱤ ᱦᱚᱲ ᱠᱚᱴᱷᱮᱱ, ᱫᱮᱞᱟᱝ 2006 ᱵᱚᱱᱟᱫᱷᱤᱠᱟᱨ ᱟᱭᱤᱱ ᱡᱟᱦᱟᱸ ᱥᱚᱨᱠᱟᱨᱮ ᱪᱩᱠᱩ ᱫᱚᱦᱚ ᱟᱠᱟᱫᱟ, ᱚᱱᱟ ᱦᱚᱠ, ᱚᱱᱟ ᱟᱹᱭᱫᱟᱹᱨ ᱨᱮᱱᱟᱝ ᱠᱟᱛᱷᱟ ᱟᱵᱚ ᱛᱮᱵᱚᱱ ᱵᱮᱱᱟᱣᱟ ᱜᱨᱟᱢ ᱥᱚᱵᱷᱟ, ᱟᱨ ᱟᱵᱚᱣᱟᱜ ᱚᱱᱟ ᱟᱹᱭᱫᱟᱹᱨ ᱵᱚᱱ ᱯᱨᱚᱛᱤᱥᱴᱷᱟᱭᱟ, 2006 ᱟᱭᱤᱱ ᱵᱚᱱ ᱯᱨᱚᱛᱤᱥᱴᱷᱟᱭᱟ ᱮᱵᱚᱝ ᱥᱚᱨᱠᱟᱨ ᱵᱚᱱ ᱵᱟᱫᱽᱫᱷᱚ ᱦᱚᱪᱚᱭᱮᱭᱟ ᱡᱮ 2006 ᱡᱟᱦᱟᱸ ᱟᱭᱤᱱᱮ ᱵᱮᱱᱟᱣ ᱟᱠᱟᱫᱟ ᱴᱨᱟᱭᱵᱟᱞ ᱰᱤᱯᱟᱨᱴᱢᱮᱱᱴ, ᱚᱱᱟ ᱟᱭᱤᱱ ᱫᱚ ᱟᱹᱫᱤᱵᱟᱹᱥᱤ ᱠᱚᱣᱟᱜ ᱨᱚᱠᱠᱷᱟ ᱠᱚᱵᱚᱡᱽ ᱠᱟᱱᱟ, ᱱᱚᱣᱟ ᱫᱚ ᱟᱞᱮ ᱪᱷᱤᱱᱟᱹᱣ ᱠᱟᱛᱮ ᱞᱮ ᱦᱟᱛᱟᱣᱟ, ᱫᱚᱨᱠᱟᱨ ᱦᱩᱭᱩᱜᱼᱟ ᱞᱟᱹᱲᱦᱟᱹᱭ ᱠᱟᱛᱮ ᱦᱚᱸᱞᱮ ᱦᱟᱛᱟᱣᱟ᱾ ᱱᱚᱣᱟ ᱞᱟᱹᱲᱦᱟᱹᱭ ᱨᱮᱱᱟᱜ ᱵᱟᱨᱛᱟ ᱮᱢ ᱞᱟᱹᱜᱤᱫ ᱜᱮ ᱛᱮᱦᱮᱧ ᱟᱡᱚᱫᱤᱭᱟᱹ ᱵᱩᱨᱩ ᱪᱮᱛᱟᱱ ᱠᱷᱚᱱ ᱮᱴᱤᱮᱢ ᱜᱨᱟᱣᱩᱱᱰ ᱛᱮ ᱥᱮᱴᱮᱨ ᱦᱩᱭ ᱟᱠᱟᱱᱟ᱾ ᱟᱢᱟᱜ ᱩᱯᱨᱩᱢ? ᱤᱧᱟᱹᱜ ᱩᱨᱩᱢ ᱫᱚ ᱯᱨᱚᱠᱨᱤᱛᱤ ᱵᱟᱪᱟᱣ ᱟᱹᱫᱤᱵᱟᱹᱥᱤ ᱵᱟᱪᱟᱣ ᱢᱚᱧᱪᱚ ᱨᱮᱱ ᱡᱚᱭᱮᱱᱴ ᱠᱚᱱᱵᱷᱮᱱᱟᱨ ᱨᱟᱡᱮᱥᱣᱚᱨ ᱴᱩᱰᱩ᱾ ᱡᱚᱦᱟᱨ ᱜᱮ᱾ ᱤᱧᱟᱹᱜ ᱩᱯᱨᱩᱢ ᱫᱚ ᱦᱩᱭᱩᱜ ᱠᱟᱱᱟ, ᱤᱧᱟᱹᱜ ᱧᱩᱛᱩᱢ ᱫᱚ ᱨᱤᱞᱟᱹᱢᱟᱞᱟ ᱢᱩᱨᱢᱩ᱾ ᱚᱲᱟᱜ ᱛᱤᱧ ᱫᱚ ᱵᱟᱸᱠᱩᱲᱟ ᱡᱮᱞᱟ ᱵᱤᱥᱱᱩᱯᱩᱨ ᱛᱷᱟᱱᱟ ᱨᱮᱱᱟᱜ ᱵᱤᱥᱱᱩᱯᱩᱨ ᱨᱮᱜᱮ, ᱚᱸᱰᱮ ᱫᱚ ᱜᱤᱨᱟᱹᱵᱟᱥ ᱠᱟᱛᱮ ᱦᱤᱱᱟᱹᱧᱟ᱾ ᱟᱨ ᱟᱯᱟᱵᱟᱲᱤ ᱚᱲᱟᱜ ᱫᱚ ᱥᱟᱨᱮᱝᱜᱟ ᱛᱷᱟᱱᱟ ᱵᱟᱸᱫᱩᱥᱳᱨ ᱨᱮ᱾ ᱟᱪᱪᱷᱟ᱾ ᱦᱮᱸ᱾ ᱱᱚᱰᱮ ᱥᱮᱴᱮᱨ ᱟᱠᱟᱱ ᱡᱟᱦᱟᱸᱭ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱥᱮ ᱱᱟᱦᱟᱜ ᱡᱩᱜᱽ ᱨᱮᱱ ᱢᱟᱹᱭ ᱵᱟᱹᱵᱩ ᱛᱟᱠᱚ, ᱱᱚᱣᱟ ᱢᱮᱥᱮᱡᱽ ᱜᱤᱧ ᱮᱢᱟᱜ ᱠᱚᱣᱟ ᱡᱮ ᱱᱤᱛᱚᱜ ᱟᱵᱚ ᱠᱚ ᱛᱟᱞᱟᱨᱮ ᱡᱟᱦᱟᱸ ᱮᱴᱠᱮᱴᱚᱬᱮ ᱥᱤᱨᱡᱟᱹᱜ ᱠᱟᱱᱟ, ᱟᱵᱚ ᱠᱚ ᱡᱟᱦᱟᱸ ᱠᱚ ᱥᱳᱥᱚᱱᱮᱫ ᱵᱚᱱᱟ, ᱡᱟᱦᱟᱸ ᱨᱮᱠᱚ ᱛᱤᱨᱞᱟᱹ ᱠᱚ, ᱟᱵᱚᱨᱮᱱ ᱛᱤᱨᱞᱟᱹ ᱠᱚᱠᱚ ᱥᱟᱥᱮᱛᱮᱫ ᱠᱚᱣᱟ, ᱱᱟᱦᱟᱪᱟᱨᱮᱫ ᱠᱚᱣᱟ ᱠᱚ, ᱩᱱᱠᱩᱣᱟᱜ ᱢᱟᱱ ᱥᱚᱱᱢᱟᱱ ᱠᱚ ᱱᱚᱥᱴᱚᱭᱮᱫ ᱛᱟᱠᱚᱣᱟ, ᱚᱱᱟ ᱵᱤᱨᱩᱫᱽ ᱨᱮ ᱟᱵᱚ ᱞᱟᱹᱲᱦᱟᱹᱭ ᱰᱟᱹᱦᱤ ᱨᱮ ᱟᱬᱜᱚᱱ ᱦᱩᱭᱩᱜ ᱛᱟᱵᱚᱱᱟ ᱮᱵᱚᱝ ᱟᱵᱚᱣᱟᱜ ᱡᱟᱦᱟᱸ ᱥᱟᱝᱵᱤᱫᱷᱟᱱᱤᱠ ᱚᱫᱷᱤᱠᱟᱨ ᱠᱚ ᱦᱚᱨᱚᱱᱚᱜ ᱠᱟᱱ ᱛᱟᱵᱚᱱᱟ, ᱚᱱᱟ ᱵᱤᱨᱩᱫᱽ ᱨᱮ ᱟᱵᱚ ᱢᱤᱫᱴᱟᱝ ᱡᱩᱢᱤᱫ ᱛᱮᱭᱟᱨ ᱞᱟᱹᱠᱛᱤ ᱠᱟᱱ ᱛᱟᱵᱚᱱᱟ᱾ ᱱᱚᱰᱮ ᱫᱚᱧ ᱮᱢᱟᱜ ᱠᱚᱣᱟ᱾ ᱱᱤᱛ ᱚᱠᱛᱮ ᱛᱤᱨᱞᱟᱹ ᱠᱚ ᱡᱮ ᱵᱤᱵᱷᱤᱱᱱᱚ ᱡᱟᱭᱜᱟ ᱨᱮ ᱠᱷᱩᱱᱮᱫ ᱠᱚᱣᱟ ᱠᱚ ᱥᱮ ᱩᱱᱠᱩ ᱪᱮᱛᱟᱱ ᱨᱮ ᱚᱛᱛᱟᱪᱟᱨ ᱠᱚ ᱦᱩᱭᱩᱜ ᱠᱟᱱᱟ, ᱱᱚᱣᱟ ᱞᱟᱹᱭ ᱛᱮ ᱱᱤᱛ ᱚᱠᱛᱚ ᱨᱮᱱ ᱛᱤᱨᱞᱟᱹ ᱞᱟᱹᱜᱤᱫ ᱚᱠᱟᱴᱟᱜ ᱢᱮᱥᱮᱡᱽ? ᱱᱤᱛ ᱚᱠᱛᱮ ᱨᱮᱱ ᱛᱤᱨᱞᱟᱹ ᱞᱟᱹᱜᱤᱫ ᱫᱚ ᱱᱚᱣᱟ ᱢᱮᱥᱮᱡᱽ ᱜᱤᱧ ᱮᱢᱟ ᱡᱮ ᱟᱹᱰᱤ ᱥᱚᱱᱛᱚᱨ ᱛᱟᱦᱮᱱ ᱦᱩᱭᱩᱜᱼᱟ᱾ ᱟᱨ ᱟᱵᱚ ᱛᱤᱨᱞᱟᱹ ᱠᱚ ᱡᱚᱠᱷᱚᱱ ᱜᱮ ᱚᱱᱠᱟᱱ ᱮᱴᱟᱜ ᱜᱟᱛᱟᱠ ᱨᱮᱱ ᱢᱟᱹᱱᱢᱤ ᱠᱚ, ᱟᱹᱫᱤᱵᱟᱹᱥᱤ ᱠᱚ ᱟᱵᱚ ᱪᱮᱛᱟᱱ ᱥᱤᱞᱚᱛᱟᱦᱟᱹᱱᱤ ᱨᱮᱱᱟᱜ ᱠᱚ ᱪᱮᱥᱴᱟᱭᱟ, ᱟᱵᱚ ᱥᱟᱞᱟᱜ ᱵᱟᱹᱲᱤᱡ ᱵᱮᱵᱚᱦᱟᱨ ᱨᱮᱱᱟᱜ ᱠᱚ ᱪᱮᱥᱴᱟᱭᱟ, ᱩᱱᱜᱮ ᱟᱵᱚ ᱫᱚ ᱚᱸᱰᱮ ᱡᱟᱦᱟᱸ ᱛᱤᱱᱟᱹᱜ ᱡᱩᱫᱤ ᱵᱟᱨᱭᱟ ᱯᱮᱭᱟ ᱛᱤᱨᱞᱟᱹ ᱵᱚᱱ ᱛᱟᱦᱮᱱᱟ, ᱟᱵᱚ ᱚᱱᱟ ᱵᱤᱨᱩᱫᱽ ᱨᱮᱵᱚᱱ ᱞᱟᱹᱭᱟ᱾ ᱢᱟᱱᱮ ᱚᱱᱮ ᱵᱟᱠᱚ ᱞᱟᱹᱭᱟ, ᱡᱟᱦᱟᱸᱭ ᱵᱤᱧᱟᱜ ᱵᱤᱥ ᱢᱮᱱᱟᱜ ᱛᱟᱭᱟ, ᱜᱮᱨ ᱫᱟᱲᱮ ᱵᱟᱭ ᱜᱮᱨ ᱫᱟᱲᱮ, ᱡᱮᱢᱚᱱᱮ ᱯᱷᱚᱸᱥᱟᱭ ᱢᱟ᱾ ᱛᱟᱦᱞᱮ ᱱᱚᱝᱠᱟ ᱱᱟᱦᱟᱜ ᱡᱩᱜᱽ ᱨᱮᱱ ᱱᱩᱠᱩ ᱛᱤᱨᱞᱟᱹ ᱠᱚ, ᱱᱟᱦᱟᱜ ᱡᱩᱜᱽ ᱨᱮ ᱡᱩᱫᱤ ᱩᱱᱠᱩ ᱚᱱᱠᱟ ᱯᱨᱚᱛᱤᱵᱟᱫ ᱠᱚ ᱮᱦᱚᱵᱟ, ᱛᱟᱦᱞᱮ ᱢᱤᱫ ᱫᱤᱱ ᱢᱤᱫ ᱫᱤᱱ ᱛᱮ ᱡᱟᱦᱟᱸᱭ ᱱᱩᱠᱩ ᱪᱮᱛᱟᱱ ᱱᱟᱦᱟᱪᱟᱨ ᱠᱚ ᱛᱮᱭᱟᱨ ᱮᱫᱟ, ᱩᱱᱠᱩ ᱦᱚᱸᱠᱚ ᱵᱩᱡᱟ ᱡᱮ ᱱᱩᱠᱩ ᱦᱚᱸ ᱨᱚᱲ ᱠᱚ ᱵᱟᱲᱟᱭᱟ, ᱱᱩᱠᱩ ᱦᱚᱸ ᱯᱨᱚᱛᱤᱵᱟᱫ ᱠᱚ ᱵᱟᱲᱟᱭᱟ, ᱟᱨ ᱱᱩᱠᱩ ᱦᱚᱸ ᱛᱟᱭᱚᱢ ᱫᱟᱨᱟᱢ ᱜᱟᱯᱟ ᱞᱟᱹᱲᱦᱟᱹᱭ ᱰᱟᱹᱦᱤ ᱨᱮᱦᱚᱸ ᱠᱚ ᱟᱬᱜᱚ ᱫᱟᱲᱮᱭᱟᱜᱼᱟ᱾